ᱟᱹᱨᱥᱤ ᱟᱦᱞᱟ ᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱡᱚᱦᱟᱨ᱾ ᱛᱚ ᱟᱠᱷᱲᱟ ᱠᱚᱨᱮ ᱦᱚᱸ ᱥᱚᱨᱚᱥᱚᱛᱤ ᱯᱩᱡᱟ ᱠᱚ ᱯᱩᱡᱟᱹᱭᱮᱫ ᱛᱟᱦᱮᱱᱟ᱾ ᱵᱩᱲᱦᱟᱱᱜᱚᱲᱟ ᱟᱹᱛᱩ ᱦᱮᱡ ᱦᱩᱭ ᱠᱟᱱᱟ ᱟᱨ ᱛᱮᱦᱮᱧ ᱱᱚᱰᱮ ᱨᱮᱱ ᱜᱚᱢᱠᱮ ᱥᱟᱞᱟᱜ ᱵᱚᱱ ᱜᱟᱞᱢᱟᱨᱟᱜᱼᱟ᱾ ᱜᱚᱢᱠᱮ, ᱥᱟᱹᱜᱩᱱ ᱡᱚᱦᱟᱨ᱾ ᱟᱹᱛᱩ ᱟᱠᱷᱲᱟ ᱨᱮ ᱥᱚᱨᱚᱥᱚᱛᱤ ᱯᱩᱡᱟ ᱯᱮ ᱯᱩᱡᱟᱹᱭᱮᱫ ᱠᱟᱱᱟ, ᱪᱟᱸᱫᱚ ᱯᱷᱮᱵᱽᱨᱩᱣᱟᱨᱤ ᱠᱟᱱᱟ ᱟᱨ ᱱᱮᱥ ᱫᱚ ᱟᱯᱮ ᱟᱹᱛᱩ ᱟᱠᱷᱲᱟ ᱨᱮ ᱥᱚᱨᱚᱥᱚᱛᱤ ᱯᱩᱡᱟ ᱪᱤᱠᱟᱹᱛᱮ ᱯᱮ ᱵᱚᱱᱫ ᱠᱮᱫᱟ? ᱟᱹᱨᱥᱤ ᱟᱦᱞᱟ ᱢᱤᱰᱤᱭᱟ ᱥᱮᱫ ᱠᱷᱚᱱ ᱟᱹᱞᱤᱧᱟᱜ ᱥᱟᱭ ᱥᱟᱭ ᱞᱟᱥᱟᱲᱦᱮᱫ ᱡᱚᱦᱟᱨ᱾ ᱯᱟᱹᱦᱤᱞᱮ ᱫᱚ ᱧᱮᱞᱚᱜ ᱠᱟᱱ ᱛᱟᱦᱮᱱᱟ ᱡᱮ ᱟᱞᱮ ᱠᱟᱹᱴᱤᱡ ᱜᱮᱞᱮ ᱛᱟᱦᱮᱸ ᱞᱮᱱᱟ ᱩᱱᱨᱮ, ᱚᱱᱮ ᱚᱱᱟ ᱛᱟᱥᱟ ᱯᱟᱹᱴᱤ ᱠᱚ ᱛᱟᱦᱮᱸ ᱠᱟᱱᱟ᱾ ᱩᱱᱨᱮ ᱫᱤᱠᱩᱣᱟᱜ ᱛᱟᱥᱟ ᱯᱟᱹᱴᱤ ᱨᱩ ᱛᱮᱜᱮ ᱠᱚ ᱪᱟᱞᱟᱜ ᱠᱟᱱ ᱛᱟᱦᱮᱱᱟ, ᱢᱚᱛᱞᱚᱵ ᱫᱟᱫᱟ ᱛᱟᱠᱚ᱾ ᱛᱚ ᱟᱞᱮ ᱞᱮ ᱥᱚᱪᱟᱣ ᱠᱮᱫᱟ ᱢᱮᱱᱛᱮ, ᱪᱤᱠᱟᱹᱛᱮ ᱩᱱᱠᱩ ᱫᱚᱠᱚ ᱯᱩᱡᱟᱹᱭᱟ, ᱟᱵᱚ ᱦᱚᱸ ᱯᱩᱡᱟᱹᱭᱟ᱾ ᱛᱚ ᱚᱱᱮ ᱚᱱᱠᱟᱛᱮ ᱟᱞᱮ ᱯᱩᱡᱟᱹ ᱞᱮ ᱮᱛᱚᱦᱚᱵ ᱞᱮᱫᱟ᱾ ᱚᱱᱟ ᱯᱚᱨᱮ ᱟᱞᱮ ᱫᱚ ᱱᱤᱝᱠᱟᱹ ᱜᱮ ᱟᱯᱮ ᱞᱮᱠᱟᱱ ᱜᱟᱹᱠᱷᱩᱲᱤᱭᱟᱹ ᱟᱨᱚ ᱞᱮ ᱧᱟᱯᱟᱢ ᱮᱱᱟ ᱠᱚ, ᱩᱱᱠᱩ ᱠᱚ ᱞᱟᱹᱭᱟᱫ ᱞᱮᱭᱟ ᱡᱮ ᱟᱵᱚᱨᱮᱱ ᱥᱚᱨᱚᱥᱚᱛᱤ ᱵᱚᱸᱜᱟ ᱫᱚ ᱥᱟᱱᱛᱟᱲ ᱨᱮᱱ ᱫᱚ ᱵᱟᱝ ᱠᱟᱱᱟ᱾ ᱚᱱᱟ ᱵᱟᱠᱷᱨᱟ ᱛᱮ ᱟᱞᱮ ᱦᱚᱸ ᱪᱤᱠᱟᱹᱛᱮ ᱵᱟᱝ ᱠᱟᱱᱟ ᱢᱮᱱᱛᱮ, ᱫᱤᱠᱩ ᱫᱚᱠᱚ ᱠᱟᱱ ᱛᱟᱠᱚᱣᱟ, ᱟᱨ ᱵᱚᱱ ᱪᱤᱠᱟᱹᱛᱮ ᱵᱟᱝ ᱠᱟᱱᱟ᱾ ᱛᱚ ᱱᱚᱣᱟ ᱵᱟᱨᱮᱛᱮ ᱟᱭᱢᱟ ᱦᱚᱲ ᱟᱞᱮ ᱦᱚᱸᱞᱮ ᱠᱩᱞᱤ ᱵᱟᱲᱟ ᱠᱮᱫ ᱠᱚᱣᱟ, ᱟᱨ ᱚᱱᱟ ᱯᱚᱨᱮ ᱠᱚ ᱞᱟᱹᱭᱮᱫ ᱞᱮᱭᱟ, ᱵᱟᱝ, ᱥᱟᱱᱛᱟᱲ ᱵᱚᱸᱜᱟ ᱫᱚ ᱱᱩᱭ ᱫᱚ ᱵᱟᱝ ᱠᱟᱱᱟ᱾ ᱛᱚ ᱚᱱᱟ ᱯᱚᱨᱮ ᱟᱞᱮ ᱪᱮᱫ ᱞᱮ ᱪᱤᱠᱟᱹ ᱠᱮᱫᱟ? ᱡᱟᱵ ᱵᱟᱝ ᱠᱟᱱᱟ ᱢᱮᱱᱠᱷᱟᱱ ᱫᱚ ᱟᱞᱮ ᱯᱟᱨ ᱨᱮᱜᱮ, ᱢᱟᱱᱮ ᱟᱹᱛᱩ ᱨᱮᱜᱮ ᱤᱱᱠᱟ ᱨᱮᱜᱟᱲ ᱡᱮᱜᱟᱲ ᱦᱩᱭᱮᱱᱟ᱾ ᱟᱫᱷᱟ ᱠᱚᱫᱚ ᱠᱚ ᱢᱮᱱᱫᱟ, ᱪᱤᱠᱟᱹᱛᱮ ᱵᱟᱯᱮ ᱯᱩᱡᱟᱹᱭᱟ? ᱯᱩᱡᱟᱹᱭ ᱜᱮᱭᱟ ᱵᱚ᱾ ᱟᱞᱮ ᱫᱚᱞᱮ ᱢᱮᱱᱫᱟ, ᱟᱞᱮ ᱫᱚ ᱥᱚᱨᱚᱥᱚᱛᱤ ᱫᱚ ᱟᱞᱮ ᱫᱚ ᱵᱟᱞᱮ ᱯᱩᱡᱟᱹᱭᱟ, ᱟᱨ ᱪᱟᱸᱫᱟ ᱵᱷᱤᱨᱤ ᱦᱚᱸ ᱟᱞᱮ ᱫᱚ ᱵᱟᱞᱮ ᱮᱢᱚᱜᱼᱟ᱾ ᱯᱩᱡᱟᱹᱭᱟᱯᱮ ᱢᱮᱱᱠᱷᱟᱱ ᱟᱯᱮᱭᱟᱜ ᱚᱲᱟᱜ ᱨᱮ ᱯᱩᱡᱟᱹᱭᱟᱯᱮ, ᱮᱱᱠᱷᱟᱱ ᱱᱚᱣᱟ ᱡᱟᱦᱟᱸ ᱞᱮ ᱛᱟᱦᱮᱸ ᱞᱮᱱᱟ ᱛᱷᱟᱱ, ᱥᱚᱨᱚᱥᱚᱛᱤ ᱨᱟᱠᱟᱵ ᱠᱟᱱ ᱛᱟᱦᱮᱸ, ᱚᱱᱟ ᱡᱟᱭᱜᱟ ᱫᱚ ᱵᱟᱝ ᱦᱩᱭᱩᱜᱼᱟ᱾ ᱟᱫᱚ ᱚᱱᱮ ᱩᱱ ᱨᱮᱜᱮ ᱟᱞᱮ ᱠᱟᱛᱷᱟ ᱠᱚ ᱟᱸᱡᱚᱢ ᱠᱮᱫᱟ, ᱢᱟᱱᱟᱣ ᱵᱟᱛᱟᱣ ᱠᱮᱫᱟ ᱠᱚ᱾ ᱚᱱᱟ ᱯᱚᱨᱮ ᱱᱚᱣᱟ ᱯᱩᱡᱟᱹ ᱫᱚ ᱵᱟᱝ ᱦᱩᱭᱩᱜ ᱠᱟᱱᱟ ᱯᱮ ᱥᱮᱨᱢᱟ ᱠᱷᱚᱱ᱾ ᱱᱚᱣᱟ ᱱᱟᱭᱠᱮ ᱦᱟᱲᱟᱢ, ᱢᱟᱹᱡᱷᱤ ᱦᱟᱲᱟᱢ ᱠᱚᱞᱮ ᱠᱩᱞᱤ ᱵᱟᱲᱟ ᱠᱮᱫ ᱠᱚᱣᱟ, ᱛᱚ ᱩᱱᱠᱩ ᱠᱚ ᱢᱮᱱᱫᱟ, ᱥᱮᱫᱟᱭ ᱠᱷᱚᱱ ᱫᱚ ᱟᱵᱚᱨᱮᱱ ᱵᱚᱸᱜᱟ ᱫᱚ ᱱᱩᱭ ᱫᱚ ᱵᱟᱭ ᱦᱮᱡ ᱟᱠᱟᱱᱟ ᱟᱨ ᱵᱟᱵᱚ ᱯᱩᱡᱟᱹ ᱟᱠᱟᱫᱮᱭᱟ᱾ ᱵᱩᱡᱷᱟᱹᱜ ᱠᱟᱱᱟ ᱵᱟᱝ ᱠᱟᱱ ᱜᱮᱭᱟ᱾ ᱚᱱᱟ ᱵᱟᱠᱷᱨᱟ ᱛᱮ ᱥᱟᱱᱟᱢ ᱠᱚᱠᱚ ᱞᱟᱹᱭ ᱵᱟᱲᱟ ᱠᱮᱫ ᱛᱟᱞᱮᱭᱟ, ᱜᱟᱹᱠᱷᱩᱲᱤᱭᱟᱹ ᱠᱚ, ᱛᱚ ᱚᱱᱟᱛᱮ ᱵᱟᱞᱮ ᱯᱩᱡᱟᱹᱜ ᱠᱟᱱᱟ᱾ ᱦᱮᱸ, ᱢᱟᱲᱟᱝ ᱛᱮᱫᱚ ᱥᱚᱪ ᱛᱟᱦᱮᱱᱟ ᱤᱱᱠᱟᱹ ᱜᱮ, ᱫᱤᱠᱩ ᱧᱮᱞ ᱛᱮᱜᱮ ᱟᱨ ᱱᱤᱛᱚᱜ ᱯᱷᱮᱨ ᱯᱮ ᱵᱩᱡᱽ ᱨᱩᱣᱟᱹᱲ ᱠᱮᱫᱟ ᱡᱮ ᱱᱤᱛᱚᱜ ᱦᱮᱸ, ᱩᱥᱠᱮ ᱵᱟᱫ ᱟᱵᱚᱣᱟᱜ ᱫᱚ ᱵᱟᱝ ᱠᱟᱱᱟ᱾ ᱦᱮᱸ, ᱚᱱᱟ ᱯᱚᱨᱮ ᱞᱮ ᱵᱩᱡᱽ ᱨᱩᱣᱟᱹᱲ ᱠᱮᱫᱟ ᱠᱤ ᱟᱵᱚᱣᱟᱜ ᱵᱚᱸᱜᱟ ᱵᱩᱨᱩ ᱥᱚᱨᱚᱥᱚᱛᱤ ᱫᱚ ᱵᱟᱝ ᱠᱟᱱᱟ, ᱚᱱᱟᱛᱮ ᱟᱞᱮ ᱵᱟᱞᱮ ᱮᱢᱚᱜ ᱠᱟᱱᱟ ᱪᱟᱸᱫᱟ ᱵᱤᱦᱟᱹᱨᱤ, ᱟᱨ ᱵᱟᱞᱮ ᱨᱟᱠᱟᱵᱮ ᱠᱟᱱᱟ, ᱟᱨ ᱱᱤᱛᱚᱜ ᱫᱚ ᱟᱞᱮ ᱫᱚ ᱵᱟᱞᱮ ᱯᱩᱡᱟᱹᱭᱮ ᱜᱮᱭᱟ᱾ ᱟᱨᱚ ᱫᱚ ᱵᱟᱝ ᱦᱩᱭ ᱵᱟᱲᱟᱜᱼᱟ᱾ ᱟᱨᱚ ᱫᱚ ᱵᱟᱝ ᱦᱩᱭᱩᱜᱼᱟ᱾ ᱨᱮ ᱜᱚᱢᱠᱮ ᱥᱟᱹᱜᱩᱱ ᱡᱚᱦᱟᱨ᱾ ᱡᱚᱦᱟᱨ᱾ ᱱᱚᱣᱟ ᱟᱵᱚᱣᱟᱜ ᱥᱟᱶᱛᱟ ᱤᱫᱤ ᱠᱟᱛᱮ ᱡᱟᱦᱟᱸ ᱫᱚ ᱟᱹᱰᱤ ᱜᱟᱱ ᱦᱚᱲ ᱠᱚᱵᱚᱱ ᱢᱮᱱᱮᱜᱼᱟ ᱡᱮ ᱥᱚᱨᱚᱥᱚᱛᱤ ᱫᱚ ᱵᱚᱸᱜᱟ ᱡᱟᱦᱟᱸ ᱯᱩᱡᱟᱹ ᱯᱟᱴ ᱦᱩᱭᱩᱜ ᱠᱟᱱᱟ, ᱚᱱᱟ ᱫᱚ ᱥᱟᱱᱛᱟᱲᱟᱜ ᱵᱚᱸᱜᱟ ᱵᱩᱨᱩ ᱫᱚ ᱵᱟᱝ ᱠᱟᱱᱟ, ᱱᱚᱣᱟ ᱫᱚ ᱫᱤᱠᱩᱣᱟᱜ ᱠᱟᱱᱟ᱾ ᱛᱚ ᱥᱟᱱᱛᱟᱲ ᱟᱛᱳ ᱨᱮᱦᱚᱸ ᱟᱹᱰᱤ ᱜᱟᱱ ᱯᱟᱹᱦᱤᱞ ᱢᱟᱱᱮ ᱧᱮᱞ ᱵᱟᱲᱟ ᱟᱠᱟᱱᱟ ᱡᱮ ᱥᱟᱱᱛᱟᱲ ᱟᱛᱳ ᱨᱮᱦᱚᱸ ᱟᱛᱳ ᱟᱠᱷᱲᱟ ᱮᱢᱟᱱ ᱠᱚᱨᱮ ᱦᱚᱸ ᱢᱮᱲ ᱠᱚ ᱨᱟᱠᱟᱵ ᱮᱫᱟ, ᱵᱚᱸᱜᱟ ᱵᱩᱨᱩ ᱠᱚ ᱪᱟᱹᱞᱩᱭᱮᱫᱼᱟ, ᱚᱱᱟ ᱦᱚᱸ ᱵᱟᱵᱽᱲᱮ ᱟᱹᱜᱩ ᱠᱟᱛᱮ ᱵᱚᱸᱜᱟ ᱦᱚᱪᱚᱭᱮ ᱠᱟᱱᱟ ᱠᱚ᱾ ᱛᱚ ᱱᱚᱣᱟ ᱤᱫᱤ ᱠᱟᱛᱮ ᱟᱹᱵᱤᱱᱟᱜ ᱫᱤᱥ ᱦᱩᱫᱤᱥ, ᱟᱹᱵᱤᱱᱟᱜ ᱩᱭᱦᱟᱹᱨ ᱛᱮ ᱪᱮᱫ ᱢᱮᱱ ᱥᱟᱱᱟᱭᱮᱫ ᱵᱤᱱᱟ? ᱢᱟᱱᱮ ᱵᱚᱸᱜᱟ ᱟᱵᱚᱣᱟᱜ ᱠᱟᱱᱟ ᱥᱮ ᱵᱟᱝ ᱠᱟᱱᱟ? ᱱᱚᱣᱟ ᱟᱵᱚ ᱡᱮᱜᱮ ᱱᱚᱣᱟ ᱯᱩᱡᱟ, ᱥᱚᱨᱚᱥᱚᱛᱤ ᱯᱩᱡᱟ ᱵᱤᱥᱚᱭ ᱛᱮ ᱱᱤᱱᱟᱹᱜ ᱜᱮ ᱧᱮᱞᱚᱜᱚᱜ ᱠᱟᱱᱟ ᱠᱤ ᱡᱮ ᱟᱵᱚᱨᱮᱱ ᱫᱮᱣᱛᱟ ᱵᱚᱸᱜᱟ ᱵᱟᱝ ᱠᱟᱱᱟ, ᱢᱮᱱᱠᱷᱟᱱ ᱫᱚ ᱥᱠᱩᱞ ᱛᱚᱵᱚ ᱪᱟᱞᱟᱜ ᱠᱟᱱᱟ, ᱜᱮᱭᱟᱱ ᱛᱚᱵᱚ ᱟᱢᱟᱞᱮᱫ ᱜᱮᱭᱟ ᱥᱮ, ᱜᱮᱭᱟᱱ ᱦᱩᱭᱩᱜ ᱠᱟᱱᱟ᱾ ᱚᱱᱟ ᱦᱤᱥᱟᱹᱵ ᱫᱚ ᱟᱵᱚᱨᱮᱱ ᱫᱮᱣᱛᱟ ᱠᱚᱵᱚ ᱩᱨᱩᱢ ᱠᱚᱣᱟ, ᱛᱚ ᱚᱱᱟ ᱡᱟᱭᱜᱟ ᱟᱵᱚᱣᱟᱜ ᱥᱠᱩᱞ ᱦᱚᱸ ᱛᱚ ᱦᱳᱱᱟ ᱪᱟᱦᱤ ᱥᱮ᱾ ᱟᱵᱚ ᱴᱷᱮᱱ ᱫᱚ ᱥᱠᱩᱞ ᱨᱮᱭᱟᱜ ᱥᱩᱵᱤᱫᱷᱟ ᱵᱟᱹᱱᱩᱜᱼᱟ᱾ ᱫᱤᱠᱩᱣᱟᱜ ᱞᱟᱭᱤᱱ ᱨᱮᱜᱮ ᱵᱚ ᱪᱟᱞᱟᱜ ᱠᱟᱱᱟ᱾ ᱞᱟᱭᱤᱱ ᱫᱚ ᱫᱤᱠᱩᱣᱟᱜ ᱫᱚ ᱵᱟᱝ ᱠᱟᱱᱟ, ᱢᱟᱱᱮ ᱥᱟᱱᱟᱢ ᱥᱟᱨᱵᱚᱡᱚᱱᱤᱠ ᱡᱤᱱᱤᱥ ᱠᱟᱱ ᱜᱮᱭᱟ᱾ ᱠᱟᱭ ᱠᱤ ᱡᱮ ᱱᱚᱣᱟ ᱥᱠᱩᱞ ᱯᱟᱦᱴᱟ ᱥᱮᱫ ᱠᱷᱚᱱ, ᱯᱩᱨᱵᱚᱡᱽ ᱠᱷᱚᱱ ᱠᱚ, ᱢᱟᱱᱮ ᱯᱷᱳᱴᱳ ᱛᱮᱦᱚᱸ ᱠᱚ ᱯᱩᱡᱟᱭᱮᱫ ᱛᱟᱦᱮᱱᱟ ᱱᱚᱣᱟ ᱥᱚᱨᱚᱥᱚᱛᱤ ᱯᱩᱡᱟ᱾ ᱱᱮᱛᱟᱨ ᱫᱷᱤᱨᱮ ᱫᱷᱤᱨᱮ ᱧᱮᱞ ᱦᱩᱭᱮᱱ ᱠᱷᱟᱡ ᱫᱚ ᱯᱷᱳᱴᱳ ᱵᱚᱫᱞᱮ ᱢᱩᱨᱛᱤ ᱨᱮᱦᱚᱸ ᱯᱩᱡᱟ ᱯᱟᱴ ᱱᱮᱛᱟᱨ ᱫᱚᱠᱚ ᱮᱦᱚᱵ ᱟᱠᱟᱫᱼᱟ᱾ ᱟᱨ ᱪᱟᱞᱟᱜ ᱠᱟᱱ ᱜᱮᱭᱟ ᱯᱷᱳᱴᱳ ᱵᱟᱞᱟ ᱜᱮ᱾ ᱦᱚᱸ, ᱱᱚᱣᱟ ᱢᱮᱱ ᱢᱚᱠᱥᱚᱫ ᱫᱚ ᱟᱵᱮᱱᱟᱜ ᱡᱮ ᱥᱚᱨᱚᱥᱚᱛᱤ ᱯᱩᱡᱟ ᱯᱟᱴ ᱫᱚ ᱥᱠᱩᱞ ᱨᱮ ᱠᱚ ᱯᱩᱡᱟᱭᱮᱫᱼᱟ, ᱛᱟᱦᱞᱮ ᱱᱚᱣᱟ ᱫᱚ ᱥᱟᱨᱵᱚᱡᱚᱱᱤᱠ ᱨᱩᱯ ᱛᱮ ᱥᱟᱱᱟᱢ ᱠᱚᱣᱟᱜ ᱜᱮ ᱠᱟᱱᱟ᱾ ᱥᱟᱱᱟᱢ ᱠᱚᱣᱟᱜ ᱠᱟᱱ ᱜᱮᱭᱟ, ᱠᱟᱭ ᱠᱤ ᱡᱮ ᱜᱮᱭᱟᱱ ᱵᱤᱫᱽᱫᱟ ᱫᱚ ᱥᱠᱩᱞ ᱠᱷᱚᱡ ᱜᱮᱵᱚ ᱧᱟᱢ ᱮᱫᱟ ᱥᱮ᱾ ᱵᱷᱟᱨᱚᱛ ᱫᱚ ᱢᱤᱫᱴᱮᱡ ᱫᱷᱚᱨᱢ ᱱᱤᱨᱯᱮᱠᱷ ᱫᱮᱥ ᱠᱚ ᱢᱮᱛᱟᱜᱼᱟ᱾ ᱡᱮᱢᱚᱱ ᱵᱷᱟᱨᱚᱛ ᱫᱤᱥᱚᱢ ᱨᱮᱫᱚ ᱟᱹᱰᱤᱜᱟᱱ ᱡᱟᱹᱛᱤᱭᱟᱱ ᱦᱚᱲ ᱥᱮ ᱟᱹᱰᱤᱜᱟᱱ ᱫᱷᱚᱨᱚᱢᱟᱱ ᱦᱚᱲ ᱵᱚᱱ ᱛᱟᱦᱮᱱ ᱠᱟᱱᱟ᱾ ᱡᱮᱞᱮᱠᱟ ᱟᱵᱚ ᱵᱷᱟᱨᱚᱛ ᱫᱤᱥᱚᱢ ᱨᱮ ᱡᱟᱦᱟᱸ 15 ᱟᱜᱚᱥᱴ 1947 ᱤᱥᱵᱤ ᱨᱮ ᱫᱤᱥᱚᱢ ᱛᱟᱵᱚ ᱯᱷᱩᱨᱜᱟᱹᱞ ᱮᱱᱟ᱾ ᱟᱨ ᱤᱱᱟᱹ ᱛᱟᱭᱚᱢ 26 ᱡᱟᱱᱩᱣᱟᱨᱤ 1950 ᱨᱮ ᱟᱵᱚᱣᱟᱜ ᱥᱚᱝᱵᱤᱫᱷᱟᱱ ᱞᱟᱹᱜᱩᱭᱮᱱᱟ᱾ ᱡᱚᱠᱷᱚᱱ ᱩᱱ ᱚᱠᱛᱚ ᱨᱮ ᱦᱤᱱᱫᱩ, ᱢᱩᱥᱞᱤᱢ, ᱥᱤᱠᱷ, ᱤᱥᱟᱭ ᱥᱚᱵ ᱦᱚᱸᱜᱮ ᱵᱷᱟᱭ ᱵᱷᱟᱭ, ᱢᱚᱦᱟᱛᱢᱟ ᱜᱟᱱᱫᱷᱤ ᱡᱟᱦᱟᱸᱭ ᱞᱟᱹᱭ ᱞᱮᱫᱼᱟᱭ, ᱛᱤᱨᱚᱝᱜᱟ ᱡᱷᱟᱱᱰᱟ ᱢᱮᱱᱟᱜᱼᱟ, ᱡᱟᱦᱟᱸ ᱫᱚ ᱠᱮᱥᱟᱨᱤᱭᱟ ᱢᱮᱱᱟᱜᱼᱟ, ᱯᱳᱸᱰ ᱢᱮᱱᱟᱜᱼᱟ, ᱦᱟᱹᱨᱭᱟᱹᱲ ᱢᱮᱱᱟᱜᱼᱟ, ᱚᱱᱟ ᱛᱟᱞᱟ ᱨᱮᱜᱮ ᱡᱟᱦᱟᱸ ᱢᱮᱱᱟᱜᱼᱟ, ᱚᱥᱳᱠ ᱪᱚᱠᱨᱚ ᱢᱮᱱᱟᱜᱼᱟ᱾ ᱚᱱᱟᱨᱮ ᱥᱯᱚᱥᱴ ᱥᱟᱵᱤᱛᱚᱜ ᱠᱟᱱᱟ ᱡᱮ ᱦᱤᱱᱫᱩ, ᱢᱩᱥᱞᱤᱢ, ᱥᱤᱠᱷ, ᱤᱥᱟᱭ ᱥᱚᱵ ᱦᱚᱸᱜᱮ ᱵᱷᱟᱭ ᱵᱷᱟᱭ᱾ ᱟᱨ ᱱᱤᱛᱚᱜ ᱟᱵᱚ ᱵᱚᱱ ᱧᱮᱞ ᱮᱫᱟ, ᱡᱩᱫᱤ ᱥᱟᱨᱵᱚᱡᱚᱱᱤᱠ ᱠᱟᱱᱟ, ᱢᱮᱱᱠᱷᱟᱱ ᱫᱚ ᱥᱠᱩᱞ ᱨᱮ ᱢᱩᱥᱞᱤᱢ ᱫᱷᱚᱨᱚᱢ ᱨᱮᱭᱟᱜ ᱯᱩᱡᱟᱹ ᱯᱟᱴ ᱦᱚᱸ ᱚᱸᱰᱮ ᱦᱩᱭᱩᱜ ᱪᱟᱹᱦᱤ ᱥᱠᱩᱞ ᱵᱷᱤᱛᱨᱤ ᱨᱮ, ᱪᱮ ᱠᱨᱤᱥᱪᱟᱱ ᱨᱮᱭᱟᱜ ᱯᱩᱡᱟᱹ ᱯᱟᱴ ᱦᱚᱸ ᱥᱠᱩᱞ ᱵᱷᱤᱛᱨᱤ ᱨᱮ ᱦᱩᱭᱩᱜ ᱪᱟᱹᱦᱤ, ᱥᱮ ᱟᱵᱚ ᱵᱚᱱ ᱢᱮᱱᱫᱟ ᱟᱞᱟᱜᱽ ᱡᱟᱹᱛᱤ ᱠᱟᱱᱟ ᱵᱚᱱ, ᱟᱵᱚ ᱫᱚ ᱥᱟᱱᱛᱟᱲ ᱠᱟᱱᱟ ᱵᱚᱱ, ᱟᱵᱚᱣᱟᱜ ᱯᱟᱨᱚᱢᱯᱚᱨᱤᱠ ᱠᱷᱚᱱ ᱵᱤᱫᱷᱤ ᱵᱮᱵᱚᱥᱛᱷᱟ, ᱟᱵᱚ ᱫᱚ ᱯᱨᱟᱠᱨᱤᱛᱤᱠ ᱯᱩᱡᱟᱹᱠ ᱠᱟᱱᱟ ᱵᱚᱱ, ᱢᱮᱱᱠᱷᱟᱱ ᱟᱵᱚᱣᱟᱜ ᱦᱚᱸ ᱦᱤᱱᱫᱩ ᱨᱮᱫᱚ ᱠᱟᱹᱦᱤ ᱮᱠᱫᱚᱢ ᱜᱮ ᱵᱟᱝ ᱠᱟᱱᱟ ᱵᱚᱱ᱾ ᱢᱮᱱᱠᱷᱟᱱ ᱡᱟᱦᱟᱸ ᱦᱤᱱᱫᱩ ᱱᱤᱛᱚᱜ RSS ᱨᱮᱭᱟᱜ ᱢᱤᱫᱴᱮᱡ ᱪᱟᱞ ᱠᱟᱱᱟ, ᱩᱱᱠᱩ ᱠᱚ ᱢᱮᱱᱫᱟ ᱦᱤᱱᱫᱩᱥᱛᱟᱱ ᱨᱮᱫᱚ ᱚᱱᱞᱤ ᱚᱣᱟᱱ ᱢᱤᱫᱴᱮᱡ ᱦᱤᱱᱫᱩ ᱨᱟᱥᱴᱨ ᱜᱷᱳᱥᱤᱛᱚᱜ ᱢᱟ, ᱟᱨ ᱵᱷᱟᱜᱽᱣᱟ ᱡᱷᱟᱱᱰᱟ ᱡᱟᱦᱟᱸ ᱨᱟᱢ ᱨᱮᱭᱟᱜ ᱡᱷᱟᱱᱰᱟ, ᱚᱱᱟ ᱥᱟᱥᱟᱝᱟᱜ ᱜᱮ, ᱚᱱᱟ ᱜᱮ ᱪᱟᱞᱟᱜ ᱢᱟ᱾ ᱢᱤᱫ ᱫᱤᱱ ᱦᱤᱞᱳᱜ ᱚᱱᱠᱟ ᱦᱩᱭᱩᱜᱼᱟ, ᱛᱤᱨᱚᱝᱜᱟ ᱡᱷᱟᱱᱰᱟ ᱵᱚᱱᱫ ᱠᱟᱛᱮ ᱵᱷᱟᱜᱽᱣᱟ ᱡᱷᱟᱱᱰᱟ ᱜᱮ ᱱᱚᱰᱮ ᱫᱤᱥᱚᱢ ᱨᱮ ᱞᱟᱦᱟᱨᱟ ᱟᱨ ᱠᱚ ᱢᱮᱱᱟ ᱱᱚᱣᱟ ᱫᱚ ᱦᱤᱱᱫᱩᱥᱛᱟᱱ ᱜᱮ ᱦᱩᱭᱩᱜ ᱢᱟ᱾ ᱱᱚᱣᱟ ᱨᱮ ᱪᱮᱫ ᱥᱚᱦᱢᱚᱛ ᱦᱮᱱᱟᱜ ᱵᱮᱱᱟ? ᱱᱚᱣᱟ ᱨᱮ ᱥᱚᱦᱢᱚᱛ ᱫᱚ ᱱᱤᱛᱚᱜ ᱠᱷᱟᱥ ᱠᱟᱛᱮ ᱥᱚᱵ ᱛᱟᱨᱟᱛᱮ ᱨᱚᱝ ᱨᱩᱯ ᱚᱨ ᱯᱨᱚᱠᱨᱤᱭᱟ ᱧᱮᱞᱚᱜᱚᱜ ᱠᱟᱱᱟ, ᱡᱮᱭᱥᱮ ᱟᱡᱟᱫ ᱡᱷᱟᱱᱰᱟ ᱠᱷᱚᱡ ᱜᱮ 26 ᱡᱟᱱᱩᱣᱟᱨᱤ ᱚᱨ 15 ᱟᱜᱚᱥᱴ ᱠᱚ ᱢᱟᱱᱟᱣ ᱮᱫᱟ᱾ ᱚᱱᱟ ᱨᱮᱜᱮ ᱡᱤᱛᱱᱟ ᱚᱥᱳᱠ ᱪᱚᱠᱨᱚ ᱵᱤᱪ ᱨᱮ ᱢᱮᱱᱟᱜ ᱥᱮ ᱥᱟᱱᱟᱢ ᱥᱟᱹᱦᱤ ᱠᱟᱱ ᱜᱮᱭᱟ᱾ ᱢᱟᱱ ᱞᱤᱭᱟ ᱱᱤᱛᱚᱜ ᱢᱤᱫ ᱛᱷᱚᱲᱟ ᱥᱟ ᱦᱩᱭᱱᱟ ᱦᱤᱱᱫᱩ, ᱢᱩᱥᱞᱤᱢ, ᱥᱤᱠᱷ, ᱤᱥᱟᱭ, ᱦᱟᱭ ᱛᱚ ᱥᱚᱵ ᱵᱷᱟᱭ ᱵᱷᱟᱭ᱾ ᱛᱷᱚᱲᱟ ᱜᱟᱱ ᱵᱷᱟᱜᱽᱣᱟᱱᱟᱜ ᱫᱮᱱ ᱣᱟᱡᱟᱦ ᱛᱮ ᱡᱟᱹᱛᱤ ᱯᱟᱹᱛᱤ ᱨᱤᱛᱤ ᱠᱩᱪᱷ ᱵᱚᱫᱚᱞ ᱟᱠᱟᱫ ᱛᱮᱠᱚ ᱟᱨ ᱥᱚᱢᱟᱡᱽ ᱦᱚᱲ ᱠᱚ ᱢᱮᱱᱫᱟ ᱠᱤ ᱡᱮ ᱟᱵᱚᱣᱟᱜ ᱵᱟᱝ ᱠᱟᱱᱟ, ᱵᱟᱝᱠᱷᱟᱱ ᱥᱚᱵ ᱠᱩᱪ ᱠᱟᱱ ᱜᱮᱭᱟ, ᱥᱚᱢᱢᱤᱞᱤᱛ ᱠᱟᱱ ᱜᱮᱭᱟ᱾ ᱟᱹᱰᱤ ᱜᱟᱱ ᱱᱤᱛᱚᱜ ᱦᱚᱲ ᱠᱚ ᱢᱮᱱᱮᱜᱼᱟ, ᱱᱚᱣᱟ ᱫᱚ ᱟᱵᱚ ᱪᱮᱛᱟᱱ ᱨᱮ ᱟᱹᱰᱤ ᱢᱟᱨᱟᱝ ᱡᱟᱞᱥᱟᱡᱽ ᱦᱩᱭᱩᱜ ᱠᱟᱱᱟ, ᱡᱟᱞᱥᱟᱡᱤ ᱠᱟᱱᱟ᱾ ᱡᱟᱦᱟᱸ ᱵᱚᱱ ᱧᱮᱞᱮᱜᱼᱟ ᱡᱮ ᱡᱟᱦᱟᱸ ᱛᱤᱱᱟᱹᱜ ᱜᱮ ᱢᱚᱱᱫᱤᱨ ᱵᱮᱱᱟᱜ ᱠᱟᱱᱟ, ᱪᱟᱦᱮ ᱛᱚ ᱱᱮᱛᱨᱤᱛᱵ ᱛᱮᱠᱚ ᱵᱮᱱᱟᱣ ᱞᱟᱹᱜᱤᱫ ᱛᱮ ᱥᱟᱱᱛᱟᱲ ᱠᱚᱦᱚᱸ, ᱢᱮᱱᱠᱷᱟᱱ ᱯᱩᱡᱟᱹᱭ ᱞᱟᱹᱜᱤᱫ ᱫᱚ ᱵᱨᱟᱦᱢᱚᱱ ᱠᱚ ᱟᱹᱜᱩᱭᱮᱫ ᱠᱚᱣᱟ᱾ ᱟᱨ ᱵᱨᱟᱦᱢᱚᱱ ᱦᱚᱛᱮ ᱛᱮᱜᱮ ᱯᱩᱡᱟ ᱯᱟᱴ ᱦᱩᱭᱩᱜᱼᱟ᱾ ᱡᱟᱵ ᱦᱟᱹᱵᱤᱡ ᱵᱨᱟᱦᱢᱚᱱ ᱵᱟᱭ ᱦᱤᱡᱩᱜᱼᱟ, ᱢᱮᱱᱠᱷᱟᱱ ᱚᱱᱟᱛᱮ ᱯᱩᱡᱟ ᱯᱟᱴ ᱜᱮ ᱵᱟᱝ ᱦᱩᱭᱩᱜᱼᱟ᱾ ᱟᱭᱳ ᱥᱮ ᱵᱟᱵᱟᱣᱟᱜ ᱧᱩᱛᱩᱢ᱾ ᱤᱱᱟᱹ ᱛᱟᱭᱚᱢ ᱥᱚᱨᱚᱥᱚᱛᱤ ᱚᱠᱟ ᱥᱠᱩᱞ ᱨᱮ ᱥᱮ ᱚᱠᱟ ᱤᱭᱩᱱᱤᱵᱷᱟᱨᱥᱤᱴᱤ ᱨᱮ ᱩᱱᱤᱭᱮ ᱯᱟᱲᱦᱟᱣ ᱞᱮᱱᱟᱭ, ᱟᱨ ᱩᱱᱤ ᱟᱡ ᱯᱟᱲᱦᱟᱣ ᱠᱟᱛᱮ ᱛᱤᱱᱟᱹᱜ ᱥᱠᱩᱞ ᱮ ᱵᱮᱨᱮᱫ ᱞᱮᱜᱼᱟᱭ, ᱛᱤᱱᱟᱹᱜ ᱠᱚᱞᱮᱡᱽ ᱮ ᱪᱟᱞᱟᱣ ᱞᱮᱜᱼᱟᱭ, ᱛᱤᱱᱟᱹᱜ ᱦᱚᱲ ᱮ ᱯᱟᱲᱦᱟᱣ ᱠᱮᱫ ᱠᱚᱣᱟᱭ, ᱛᱤᱱᱟᱹᱜ ᱤᱱᱥᱴᱤᱴᱤᱭᱩᱴ, ᱛᱤᱱᱟᱹᱜ ᱠᱚᱞᱮᱡᱽ, ᱛᱤᱱᱟᱹᱜ ᱥᱠᱩᱞ ᱮ ᱪᱟᱞᱟᱣ ᱞᱮᱜᱼᱟᱭ, ᱥᱮᱱᱴᱟᱨ ᱠᱚ, ᱱᱚᱣᱟ ᱨᱮ ᱟᱵᱤᱱᱟᱜ ᱵᱟᱲᱟᱭ ᱦᱮᱱᱟᱜ ᱛᱟᱵᱤᱱᱟ? ᱧᱮᱞ ᱦᱤᱥᱟᱹᱵ ᱫᱚ ᱵᱟᱲᱟᱭ ᱫᱚ ᱚᱠᱟ ᱨᱮᱱ ᱵᱟᱲᱟᱭᱟ, ᱱᱟ ᱩᱱᱤ ᱨᱮᱱ ᱟᱭᱳ ᱵᱟᱵᱟ ᱢᱮᱱᱟᱜ ᱠᱚ, ᱞᱮᱠᱤᱱ ᱵᱷᱟᱜᱽᱣᱟᱱᱟᱜ ᱠᱨᱤᱯᱟ ᱛᱮ ᱠᱳᱭ ᱛᱟᱠᱟᱛ ᱦᱩᱭᱮᱱ ᱛᱟᱭᱟ, ᱠᱳᱭ ᱥᱚᱝᱠᱚᱴ ᱨᱮ ᱱᱩᱭ ᱦᱚᱸ ᱵᱚᱨᱫᱟᱱᱮ ᱧᱟᱢ ᱟᱠᱟᱫ ᱛᱮᱜᱮ ᱠᱩᱪ ᱵᱚ ᱢᱟᱱᱟᱣ ᱮᱫᱟ᱾ ᱦᱟᱞᱟᱸᱠᱤ ᱟᱫᱚ ᱯᱚᱱᱰᱤᱛ ᱡᱤ ᱡᱮᱭᱥᱮ ᱠᱳᱭ ᱵᱷᱤ ᱯᱩᱡᱟ ᱯᱟᱴ ᱨᱮ ᱥᱤᱸᱡᱚ ᱫᱟᱨᱮ ᱦᱚᱸ ᱢᱤᱫᱴᱮᱱ ᱯᱚᱱᱰᱤᱛ ᱠᱟᱱ ᱜᱮᱭᱟᱭ᱾ ᱩᱱᱤ ᱥᱩᱫ ᱢᱟᱱᱮ ᱚᱱᱟ ᱫᱚ ᱠᱟᱵᱷᱤ ᱵᱚ ᱡᱚᱦᱟᱨᱟᱜ ᱠᱟᱱᱟ, ᱚᱱᱟ ᱥᱟᱠᱟᱢ ᱠᱚᱦᱚᱸ ᱵᱚ ᱚᱱᱟ ᱛᱮᱵᱚ ᱥᱚᱝᱠᱚᱞᱯ ᱵᱟᱲᱟᱭᱮᱫᱟ᱾ ᱠᱟᱵᱷᱤ ᱠᱟᱵᱷᱤ ᱜᱚᱡ ᱛᱟᱞᱟ ᱨᱮᱦᱚᱸ ᱫᱟᱦᱚᱱ ᱥᱚᱝᱥᱠᱟᱨ ᱠᱟᱛᱮ ᱵᱚ ᱦᱤᱡᱩᱜ ᱠᱟᱱ ᱠᱷᱟᱡ ᱫᱚ ᱥᱤᱸᱡᱚ ᱦᱩᱭᱱᱟ, ᱵᱟᱝᱠᱷᱟᱡ ᱫᱚ ᱟᱨ ᱢᱤᱫᱴᱮᱡ ᱦᱮᱸᱥᱟᱜ, ᱚᱱᱟ ᱠᱚᱛᱮ ᱵᱚ ᱩᱢ ᱟᱬᱜᱚ᱾ ᱵᱟ, ᱚᱱᱟ ᱫᱚ ᱯᱨᱟᱠᱨᱤᱛᱤᱠ ᱪᱤᱡᱽ ᱨᱮ ᱦᱤᱡᱩᱜ ᱠᱟᱱᱟ᱾ ᱚᱱᱟ ᱫᱚ ᱡᱟᱦᱟᱸ ᱥᱤᱨᱡᱟᱹᱣᱤᱡ ᱥᱤᱨᱡᱚᱱᱤᱭᱟᱹᱭ ᱥᱨᱤᱥᱴᱤ ᱟᱠᱟᱫᱼᱟᱭ, ᱚᱱᱟ ᱤᱫᱤ ᱠᱟᱛᱮ ᱫᱚ ᱵᱟᱵᱚᱱ ᱧᱮᱞᱮᱜᱼᱟ᱾ ᱟᱵᱚ ᱫᱚ ᱡᱟᱦᱟᱸ ᱱᱤᱛᱚᱜ ᱵᱮᱱᱟᱣ ᱢᱩᱨᱛᱤ ᱯᱟᱨ ᱨᱮ ᱱᱤᱛᱚᱜ ᱵᱚᱱ ᱟᱞᱳᱪᱚᱱᱟᱭᱟ, ᱚᱱᱟ ᱵᱚᱱ ᱠᱟᱛᱷᱟᱭᱟ᱾ ᱡᱟᱦᱟᱸᱴᱟᱜ ᱢᱤᱫᱴᱮᱱ, ᱡᱟᱦᱟᱸ ᱱᱩᱭ ᱥᱚᱨᱚᱥᱚᱛᱤ ᱠᱟᱱᱟᱭ, ᱱᱩᱭᱟᱜ ᱱᱟᱜᱟᱢ ᱤᱫᱤ ᱠᱟᱛᱮ ᱜᱟᱹᱨᱩᱲ ᱯᱩᱨᱟᱱ ᱨᱮ ᱯᱟᱲᱦᱟᱣ ᱠᱟᱛᱮ ᱧᱟᱢᱚᱜᱚᱜ ᱠᱟᱱᱟ᱾ ᱥᱚᱨᱚᱥᱚᱛᱤ ᱯᱩᱨᱟᱱ ᱨᱮ ᱡᱟᱦᱟᱸ ᱦᱤᱱᱫᱩ ᱜᱨᱚᱱᱛᱷ ᱨᱮᱭᱟᱜ ᱠᱤᱛᱟᱵ ᱨᱮ ᱚᱞ ᱢᱮᱱᱟᱜᱼᱟ, ᱥᱚᱨᱚᱥᱚᱛᱤ ᱯᱩᱨᱟᱱ ᱨᱮᱦᱚᱸ ᱚᱞ ᱢᱮᱱᱟᱜᱼᱟ᱾ ᱚᱱᱟ ᱪᱮᱫ ᱵᱮᱱ ᱯᱟᱲᱦᱟᱣ ᱟᱠᱟᱫᱼᱟ? ᱚᱱᱟ ᱛᱚ ᱠᱷᱮᱨ ᱯᱟᱲᱦᱟᱣ ᱵᱟᱝ ᱦᱩᱭ ᱠᱟᱱᱟ, ᱡᱮ ᱞᱟᱹᱭ ᱦᱤᱥᱟᱹᱵ ᱟᱨ ᱞᱚᱯᱮ ᱧᱮᱞ ᱟᱹᱜᱩᱣᱟᱜ ᱜᱮ ᱵᱚ ᱛᱟᱨᱠ ᱵᱤᱛᱟᱨ ᱠᱮᱫᱟ᱾ ᱥᱚᱨᱚᱥᱚᱛᱤ ᱯᱩᱨᱟᱱ ᱨᱮ ᱟᱯᱮ ᱡᱟᱦᱟᱸ ᱱᱚᱣᱟ ᱟᱨᱥᱤ ᱟᱞᱮ ᱤᱭᱩᱴᱩᱵᱽ ᱪᱮᱱᱮᱞ ᱛᱟᱞᱟᱛᱮ ᱞᱟᱹᱭ ᱦᱩᱭᱩᱜ ᱠᱟᱱᱟ, ᱥᱚᱨᱚᱥᱚᱛᱤ ᱯᱩᱨᱟᱱ ᱡᱟᱦᱟᱸᱭ ᱠᱚ ᱱᱤᱛ ᱦᱟᱹᱵᱤᱡ ᱵᱟᱯᱮ ᱯᱟᱲᱦᱟᱣ ᱟᱠᱟᱫ ᱛᱟᱵᱚᱣᱟ, ᱚᱱᱟ ᱠᱚᱦᱚᱸ ᱯᱟᱲᱦᱟᱣ ᱛᱟᱵᱚᱱ ᱯᱮ᱾ ᱜᱟᱹᱨᱩᱲ ᱯᱩᱨᱟᱱ ᱢᱮᱱᱟᱜᱼᱟ, ᱚᱱᱟ ᱨᱮᱦᱚᱸ ᱯᱟᱲᱦᱟᱣ ᱛᱟᱵᱚᱱ ᱯᱮ᱾ ᱥᱚᱨᱚᱥᱚᱛᱤ ᱴᱷᱤᱠ ᱜᱮᱭᱟ, ᱥᱚᱨᱚᱥᱚᱛᱤ ᱫᱚ ᱵᱤᱫᱽᱫᱟ ᱨᱮᱱ ᱫᱮᱵᱤ ᱠᱚ ᱢᱮᱛᱟᱭᱟ, ᱢᱮᱱᱠᱷᱟᱱ ᱩᱱᱤᱭᱟᱜ ᱱᱟᱜᱟᱢ ᱧᱮᱞᱚᱜᱚᱜᱼᱟ, ᱥᱚᱨᱚᱥᱚᱛᱤ ᱨᱮᱱ ᱫᱚ ᱮᱸᱜᱟᱛ ᱫᱚ ᱵᱟᱹᱱᱩᱭᱟ᱾ ᱟᱯᱟᱛ ᱢᱮᱱᱟᱭᱟ, ᱟᱯᱟᱛ ᱴᱷᱮᱡ ᱠᱷᱚᱡ ᱡᱚᱱᱢᱚ ᱟᱠᱟᱱᱟᱭ᱾ ᱟᱨ ᱩᱱᱤ ᱫᱚ, ᱥᱚᱨᱚᱥᱚᱛᱤ ᱫᱚ ᱵᱟᱯᱞᱟ ᱞᱮᱱᱟᱭ ᱥᱮ ᱡᱚᱵᱚᱨᱡᱚᱥᱛᱤ ᱟᱡ ᱵᱟᱵᱟ ᱴᱷᱮᱡ ᱜᱮ᱾ ᱛᱚ ᱜᱟᱹᱨᱩᱲ ᱯᱩᱨᱟᱱ ᱨᱮ ᱯᱟᱲᱦᱟᱣ ᱛᱟᱵᱚᱱ ᱯᱮ, ᱟᱵᱚᱣᱟᱜ ᱥᱚᱢᱟᱡᱽ ᱨᱮ ᱢᱮᱱᱟᱜᱼᱟ ᱡᱟᱦᱟᱸᱭ ᱥᱟᱶᱛᱟ ᱨᱮᱱ ᱦᱚᱲ, ᱡᱟᱦᱟᱸᱭ ᱠᱩᱲᱤ ᱜᱤᱫᱽᱨᱟᱹ ᱡᱩᱫᱤ ᱟᱹᱠᱤᱱ ᱟᱯᱟᱦᱚᱱ ᱠᱤᱱ ᱵᱟᱯᱞᱟᱜᱼᱟ, ᱛᱚ ᱟᱵᱚᱣᱟᱜ ᱥᱟᱶᱛᱟ ᱨᱮ ᱪᱮᱫ ᱱᱚᱣᱟ ᱩᱱᱤ ᱵᱚᱱ ᱵᱚᱸᱜᱟ ᱟᱭᱟ? ᱜᱟᱹᱨᱩᱲ ᱯᱩᱨᱟᱱ ᱨᱮ ᱢᱮᱱᱟᱜᱼᱟ, ᱥᱚᱨᱚᱥᱚᱛᱤ ᱫᱚ ᱟᱡ ᱵᱟᱵᱟ ᱴᱷᱮᱡ ᱜᱮ ᱵᱟᱯᱞᱟ ᱞᱮᱱᱟᱭ᱾ ᱫᱚ ᱱᱮᱛᱟᱨᱟᱜ ᱨᱩᱯ ᱛᱮᱫᱚ ᱠᱷᱮᱨ ᱱᱤᱭᱚᱢ ᱛᱮᱫᱚ ᱵᱟᱵᱚ ᱵᱚᱸᱜᱟ ᱟᱭᱟ᱾ ᱛᱚ ᱜᱟᱹᱨᱩᱲ ᱯᱩᱨᱟᱱ ᱡᱟᱦᱟᱸ ᱛᱤᱱᱟᱹᱜ ᱜᱮ ᱱᱚᱣᱟ ᱟᱨᱥᱮ ᱟᱦᱞᱟ ᱭᱩᱴᱩᱵᱽ ᱪᱮᱱᱮᱞ ᱛᱮ ᱧᱮᱞ ᱦᱩᱭᱩᱜ ᱠᱟᱱᱟ, ᱯᱮ ᱧᱮᱞᱮᱜᱼᱟ, ᱜᱟᱹᱨᱩᱲ ᱯᱩᱨᱟᱱ ᱯᱟᱲᱦᱟᱣ ᱯᱮ, ᱥᱚᱨᱚᱥᱚᱛᱤ ᱯᱩᱨᱟᱱ ᱧᱮᱞᱚᱜ ᱯᱮ, ᱢᱟᱱᱮ ᱯᱟᱲᱦᱟᱣ ᱯᱮ᱾ ᱥᱚᱨᱚᱥᱚᱛᱤ ᱫᱚ ᱚᱱᱠᱟᱱ ᱢᱤᱫᱴᱮᱱ ᱪᱮᱦᱨᱟ ᱠᱩᱲᱤ ᱜᱤᱫᱽᱨᱟᱹᱭ ᱛᱟᱦᱮᱸ ᱠᱟᱱᱟᱭ ᱟᱨ ᱩᱱᱤ ᱨᱮᱱ ᱟᱡ ᱵᱟᱵᱟ ᱫᱚ ᱵᱨᱟᱦᱢᱟ ᱠᱚ ᱢᱮᱛᱟᱭᱟ᱾ ᱟᱨ ᱩᱱᱤ ᱵᱨᱟᱦᱢᱟ ᱨᱮᱱ ᱜᱤᱫᱽᱨᱟᱹ ᱠᱟᱱ ᱜᱮᱭᱟ ᱥᱚᱨᱚᱥᱚᱛᱤ᱾ ᱟᱨ ᱩᱱᱤ ᱧᱮᱞᱛᱮ ᱩᱱᱤᱭᱮ ᱢᱳᱦᱤᱛ ᱮᱱᱟᱭ᱾ ᱟᱨ ᱵᱨᱟᱦᱢᱟ ᱜᱮ ᱪᱟᱨᱚ ᱞᱳᱠ, ᱡᱟᱦᱟᱸ ᱯᱩᱱᱭᱟᱹ ᱠᱚᱱᱟ ᱢᱮᱱᱟᱜᱼᱟ, ᱯᱩᱨᱩᱵ, ᱯᱚᱪᱷᱤᱢ, ᱩᱛᱛᱚᱨ, ᱫᱚᱠᱠᱷᱤᱱ, ᱩᱱᱤ ᱡᱚᱛᱚ ᱠᱚᱱᱟ ᱨᱮ ᱩᱱᱤᱭᱮ ᱩᱠᱩᱭᱮᱱᱟᱭ ᱟᱡ ᱵᱟᱵᱟ ᱵᱚᱛᱚᱨ ᱛᱮ, ᱢᱮᱱᱠᱷᱟᱱ ᱩᱱᱤ ᱡᱚᱵᱚᱨ ᱡᱚᱥᱛᱤ ᱠᱟᱛᱮ ᱩᱱᱤ ᱥᱟᱞᱟᱜ ᱮ ᱵᱟᱯᱞᱟᱭᱮᱱᱟᱭ᱾ ᱟᱨ ᱩᱱᱤ ᱜᱮ ᱢᱮᱛᱟ ᱫᱮᱭᱟ, "ᱴᱷᱤᱠ ᱜᱮᱭᱟ, ᱟᱢ ᱫᱚ ᱤᱧᱤᱧ ᱢᱮᱛᱟᱢ ᱠᱟᱱᱟ ᱡᱮ ᱡᱟᱦᱟᱸ ᱛᱤᱱᱟᱹᱜ ᱜᱮ ᱢᱟᱱᱩᱥ ᱠᱚ ᱢᱮᱱᱟᱜ ᱠᱚᱣᱟ, ᱩᱱᱠᱩ ᱟᱢ ᱠᱚ ᱥᱮᱵᱟ ᱟᱢᱟ᱾" ᱛᱚ ᱟᱵᱚ ᱫᱚ ᱱᱚᱣᱟ ᱫᱚ ᱢᱤᱫᱴᱮᱱ ᱡᱟᱞᱥᱟᱡᱽ ᱠᱟᱱᱟ᱾ ᱡᱟᱦᱟᱸ ᱛᱤᱱᱟᱹᱜ ᱜᱮ ᱢᱮᱱ ᱦᱩᱭᱩᱜ ᱠᱟᱱᱟ ᱟᱵᱚ ᱱᱚᱣᱟ ᱟᱨᱥᱮ ᱟᱦᱞᱟ ᱭᱩᱴᱩᱵᱽ ᱪᱮᱱᱮᱞ ᱛᱟᱞᱟᱛᱮ, ᱡᱟᱦᱟᱸ ᱫᱚ ᱵᱚᱨᱱ ᱵᱮᱵᱚᱥᱛᱷᱟ, ᱵᱚᱨᱱ ᱵᱮᱵᱚᱥᱛᱷᱟ ᱯᱟᱲᱦᱟᱜ ᱛᱟᱵᱚᱱ ᱯᱮ᱾ ᱱᱚᱣᱟ ᱫᱚ ᱢᱟᱱᱩ ᱥᱢᱨᱤᱛᱤ ᱠᱤᱛᱟᱵ ᱨᱮ ᱚᱞ ᱢᱮᱱᱟᱜᱼᱟ, ᱢᱟᱱᱩ ᱢᱚᱦᱟᱨᱟᱡᱽ ᱮ ᱚᱞ ᱟᱠᱟᱫᱼᱟᱭ᱾ ᱵᱚᱨᱱ ᱵᱮᱵᱚᱥᱛᱷᱟ ᱫᱚ ᱚᱱᱠᱟ ᱢᱮᱱᱟᱜᱼᱟ᱾ ᱱᱤᱛᱚᱜ ᱚᱱᱟ ᱜᱮ RSS, ᱡᱟᱦᱟᱸ ᱫᱚ ᱢᱳᱦᱚᱱ ᱵᱷᱟᱜᱽᱣᱟᱛ, ᱨᱟᱥᱴᱨᱤᱭᱚ ᱥᱣᱚᱭᱚᱢ ᱥᱮᱵᱚᱠ ᱥᱚᱝᱜᱷ ᱮ ᱢᱮᱱᱮᱫᱼᱟᱭ, ᱡᱟᱦᱟᱸ ᱫᱚ ᱪᱟᱨ ᱵᱚᱨᱱ ᱦᱮᱱᱟᱜᱼᱟ, ᱵᱨᱟᱦᱢᱟᱱ, ᱪᱷᱚᱛᱨᱤᱭᱚ, ᱵᱷᱮᱥᱭᱚ ᱟᱨ ᱥᱩᱫᱨᱚ᱾ ᱪᱟᱨᱚ ᱵᱚᱨᱱ ᱨᱮᱭᱟᱜ ᱟᱞᱟᱜᱽ ᱟᱞᱟᱜᱽ ᱠᱟᱹᱦᱱᱤ ᱢᱮᱱᱟᱜᱼᱟ, ᱡᱟᱦᱟᱸ ᱟᱵᱚ ᱫᱚᱭ ᱫᱚᱦᱚ ᱟᱠᱟᱫ ᱵᱚᱱᱟᱭ ST, SC, OBC, ᱡᱟᱦᱟᱸ ᱛᱤᱱᱟᱹᱜ ᱱᱤᱛᱚᱜ ᱢᱟᱭᱱᱚᱨᱤᱴᱤ ᱵᱚᱱ ᱞᱟᱹᱭᱚᱜᱚᱜ ᱠᱟᱱᱟ, ᱩᱱᱠᱩᱣᱟᱜ ᱦᱤᱱᱫᱩ ᱨᱟᱥᱴᱨ ᱡᱩᱫᱤ ᱜᱷᱳᱥᱤᱛᱚᱜᱼᱟ, ᱢᱮᱱᱠᱷᱟᱱ ᱢᱚᱱᱩᱥᱢᱨᱤᱛᱤ ᱥᱚᱝᱵᱤᱫᱷᱟᱱ ᱞᱮᱠᱟᱛᱮ ᱠᱚ ᱪᱟᱹᱞᱩᱭᱟ᱾ ᱟᱨ ᱢᱚᱱᱩᱥᱢᱨᱤᱛᱤ ᱥᱚᱝᱵᱤᱫᱷᱟᱱ ᱫᱚ ᱚᱱᱟ ᱪᱤᱡᱽ ᱠᱟᱱᱟ, ᱡᱟᱦᱟᱸ ᱫᱚ ᱟᱵᱚ ᱥᱩᱫᱨᱚ ᱠᱮᱴᱮᱜᱚᱨᱤ ᱨᱮᱠᱚ ᱫᱚᱦᱚ ᱟᱠᱟᱫ ᱵᱚᱱᱟ᱾ ᱟᱵᱚ ᱚᱱᱟ ᱢᱚᱱᱩᱥᱢᱨᱤᱛᱤ ᱯᱟᱲᱦᱟᱣ ᱛᱟᱵᱚᱱ ᱯᱮ, ᱪᱟᱨ ᱵᱚᱨᱱ ᱚᱠᱟ ᱞᱮᱠᱟ ᱠᱚ ᱵᱮᱱᱟᱣ ᱟᱠᱟᱫᱼᱟ᱾ ᱱᱚᱣᱟ ᱡᱩᱫᱤ ᱯᱮ ᱯᱟᱲᱦᱟᱣ ᱠᱮᱭᱟ, ᱢᱮᱱᱠᱷᱟᱱ ᱦᱤᱱᱫᱩ ᱫᱷᱚᱨᱚᱢ ᱨᱮᱭᱟᱜ ᱵᱚᱸᱜᱟ ᱵᱩᱨᱩ ᱨᱮᱭᱟᱜ ᱥᱟᱱᱟᱢ ᱪᱤᱡᱽ ᱟᱯᱮ ᱯᱮ ᱵᱩᱡᱽ ᱫᱟᱲᱮᱭᱟᱜᱼᱟ᱾ ᱚᱱᱟ ᱠᱷᱟᱹᱛᱤᱨ ᱛᱮ ᱱᱚᱣᱟ ᱡᱟᱦᱟᱸ ᱱᱤᱛᱚᱜ ᱟᱹᱰᱤ ᱜᱟᱱ ᱟᱹᱠᱤᱞᱟᱱ ᱜᱚᱢᱠᱮ ᱠᱚᱠᱚ ᱢᱮᱱ ᱟᱠᱟᱫᱼᱟ, ᱡᱟᱦᱟᱸ ᱛᱤᱱᱟᱹᱜ ᱯᱟᱨᱚᱢᱯᱚᱨᱤᱠ ᱯᱟᱹᱦᱤᱞ ᱡᱩᱜᱽ ᱠᱷᱚᱱ ᱟᱹᱛᱩ ᱢᱮᱱᱟᱜᱼᱟ, ᱥᱟᱱᱛᱟᱲ ᱟᱹᱛᱩ ᱢᱮᱱᱟᱜᱼᱟ, ᱛᱚ ᱟᱹᱛᱩ ᱪᱟᱞᱟᱣ ᱞᱟᱹᱜᱤᱫ ᱟᱹᱛᱩ ᱢᱚᱬᱮ ᱦᱚᱲ ᱠᱚᱵᱚᱱ ᱵᱟᱪᱷᱟᱣ ᱟᱠᱟᱫ ᱠᱚᱣᱟ, ᱡᱟᱦᱟᱸ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ, ᱜᱚᱰᱮᱛ ᱠᱚ ᱢᱮᱱᱟᱜ ᱠᱚᱣᱟ᱾ ᱟᱹᱛᱩ ᱨᱮ ᱫᱷᱚᱨᱚᱢ ᱠᱚᱨᱚᱢ ᱱᱟᱹᱭ ᱱᱟᱯᱟᱭ ᱛᱮ ᱟᱹᱛᱩ ᱪᱟᱞᱟᱣ ᱢᱟ ᱥᱮ ᱛᱟᱦᱮᱱ ᱢᱟ ᱢᱮᱱᱛᱮ ᱵᱚᱸᱜᱟ ᱠᱚ ᱵᱩᱨᱩ ᱠᱚᱵᱚᱱ ᱥᱟᱹᱠᱷᱤ ᱥᱚᱵᱷᱟ ᱟᱠᱟᱫ ᱠᱚᱣᱟ᱾ ᱚᱱᱟ ᱟᱹᱛᱩ ᱨᱮᱜᱮ ᱢᱤᱫᱴᱮᱡ ᱡᱟᱦᱮᱨ ᱜᱟᱲ ᱵᱚᱱ ᱛᱷᱟᱯᱚᱱ ᱟᱠᱟᱫᱼᱟ᱾ ᱥᱟᱱᱟᱢ ᱟᱹᱛᱩ ᱢᱮᱱᱟᱜᱼᱟ, ᱥᱟᱱᱛᱟᱲ ᱟᱹᱛᱩ ᱢᱮᱱᱟᱜᱼᱟ, ᱛᱚ ᱡᱟᱦᱮᱨ ᱛᱟᱵᱚᱱ ᱢᱮᱱᱟᱜᱼᱟ, ᱡᱟᱦᱮᱨ ᱢᱮᱱᱟᱜᱼᱟ, ᱵᱚᱸᱜᱟ ᱵᱩᱨᱩ ᱵᱚᱱ ᱛᱷᱟᱯᱚᱱ ᱟᱠᱟᱫ ᱠᱚᱣᱟ᱾ ᱚᱱᱟ ᱥᱟᱶᱛᱮ ᱟᱹᱛᱩ ᱨᱮ ᱡᱟᱦᱟᱸ ᱟᱠᱷᱲᱟ ᱢᱮᱱᱟᱜᱼᱟ, ᱢᱟᱹᱡᱷᱤ ᱛᱷᱟᱱ ᱢᱮᱱᱟᱜᱼᱟ, ᱱᱟᱭᱠᱮ ᱛᱷᱟᱱ ᱢᱮᱱᱟᱜᱼᱟ᱾ ᱢᱮᱱᱠᱷᱟᱱ ᱟᱵᱚ ᱫᱚ ᱡᱟᱦᱟᱸ ᱚᱱᱟ ᱪᱟᱞᱟᱣ ᱞᱟᱹᱜᱤᱫ, ᱟᱵᱚᱣᱟᱜ ᱯᱟᱨᱚᱢᱯᱚᱨᱤᱠ ᱵᱤᱫᱷᱤ ᱵᱮᱵᱚᱥᱛᱷᱟ ᱪᱟᱞᱟᱣ ᱞᱟᱹᱜᱤᱫ ᱫᱚ ᱯᱨᱟᱠᱨᱤᱛᱤᱠ ᱯᱩᱡᱟᱹᱜ ᱠᱟᱱᱟ ᱵᱚᱱ᱾ ᱯᱨᱟᱠᱨᱤᱛᱤᱠ ᱯᱩᱡᱟᱹᱜ ᱠᱟᱱᱟ ᱵᱚᱱ ᱟᱨ ᱯᱨᱟᱠᱨᱤᱛᱤᱠ ᱯᱩᱡᱟ ᱨᱮᱜᱮ ᱵᱤᱥᱣᱟᱥ ᱵᱚᱱ ᱫᱚᱦᱚᱭ ᱢᱟ᱾ ᱢᱩᱨᱛᱤ ᱯᱩᱡᱟ ᱫᱚ ᱡᱟᱦᱟᱸ ᱵᱟᱝ ᱡᱟᱦᱟᱸ ᱥᱚᱲᱭᱚᱱᱛᱨᱚ ᱠᱟᱱᱟ᱾ ᱱᱚᱣᱟ ᱫᱚ ᱟᱵᱚ ᱡᱟᱵ ᱦᱟᱹᱵᱤᱡ ᱟᱵᱚ ᱵᱟᱵᱚᱱ ᱯᱟᱲᱦᱟᱜᱼᱟ, ᱩᱱ ᱦᱟᱹᱵᱤᱡ ᱫᱚ ᱟᱵᱚᱣᱟᱜ ᱱᱚᱞᱮᱡᱽ ᱵᱟᱝ ᱦᱩᱭᱩᱜ ᱛᱟᱵᱚᱱᱟ᱾ ᱢᱟ ᱮᱱᱠᱷᱟᱱ ᱡᱟᱦᱟᱸ ᱛᱤᱱᱟᱹᱜ ᱜᱮ ᱵᱚᱨᱱ ᱵᱮᱵᱚᱥᱛᱷᱟ, ᱡᱟᱦᱟᱸ ᱢᱚᱱᱩᱥᱢᱨᱤᱛᱤ, ᱢᱟᱱᱩ ᱨᱮᱭᱟᱜ ᱥᱚᱝᱵᱤᱫᱷᱟᱱ ᱨᱮ ᱡᱟᱦᱟᱸᱭ ᱵᱮᱱᱟᱣ ᱟᱠᱟᱫ ᱢᱚᱱᱩᱥᱢᱨᱤᱛᱤ ᱯᱟᱲᱦᱟᱣ ᱛᱟᱵᱚᱱ ᱯᱮ, ᱜᱟᱨᱩᱲ ᱯᱩᱨᱟᱱ ᱯᱟᱲᱦᱟᱣ ᱛᱟᱵᱚᱱ ᱯᱮ, ᱟᱨ ᱡᱟᱦᱟᱸ ᱥᱚᱨᱚᱥᱚᱛᱤ ᱯᱩᱨᱟᱱ ᱯᱟᱲᱦᱟᱣ ᱯᱮ᱾ ᱥᱚᱨᱚᱥᱚᱛᱤ ᱨᱮᱭᱟᱜ ᱠᱟᱛᱷᱟ ᱯᱮ ᱵᱩᱡᱷᱟᱹᱣᱟ, ᱢᱚᱱᱩᱥᱢᱨᱤᱛᱤ ᱯᱮ ᱵᱩᱡᱷᱟᱹᱣᱟ, ᱪᱟᱨ ᱵᱚᱨᱱ ᱡᱟᱦᱟᱸᱭ ᱵᱮᱱᱟᱣ ᱟᱠᱟᱫ ᱟᱭ, ᱵᱨᱟᱦᱢᱚᱱ, ᱪᱷᱟᱛᱨᱤᱭᱚ, ᱵᱷᱮᱥᱭᱚ ᱟᱨ ᱥᱩᱫᱨ, ᱚᱱᱟ ᱨᱮᱭᱟᱜ ᱯᱩᱨᱟᱹ ᱯᱩᱨᱤ ᱯᱮ ᱵᱩᱡᱽ ᱫᱟᱲᱮᱭᱟᱜᱼᱟ ᱡᱮ ᱚᱠᱟ ᱞᱮᱠᱟ ᱩᱱᱤ ᱪᱟᱞᱟᱣ ᱥᱟᱱᱟᱭᱮᱫ ᱠᱚᱣᱟ᱾ ᱚᱱᱟ ᱠᱷᱟᱹᱛᱤᱨ ᱦᱤᱱᱫᱩ, ᱢᱩᱥᱞᱤᱢ, ᱥᱤᱠᱷ, ᱤᱥᱟᱭ ᱥᱟᱵ ᱦᱚᱸᱜᱮ ᱵᱷᱟᱭ ᱵᱷᱟᱭ ᱡᱟᱦᱟᱸᱭ ᱢᱮᱱ ᱞᱮᱜᱼᱟᱭ, ᱥᱟᱵ ᱠᱚ ᱛᱟᱦᱮᱱᱟ᱾ ᱟᱨ ᱱᱤᱛᱚᱜ ᱡᱟᱦᱟᱸ ᱠᱟᱹᱦᱤ ᱵᱟᱝ ᱠᱟᱹᱦᱤ ᱥᱳᱥᱟᱞ ᱢᱤᱰᱤᱭᱟ ᱨᱮᱯᱮ ᱧᱮᱞ ᱞᱮᱜᱼᱟ, ᱡᱟᱦᱟᱸ ᱢᱚᱦᱟᱛᱢᱟ ᱜᱟᱱᱫᱷᱤ ᱫᱚ ᱨᱟᱥᱴᱨᱤᱭᱚ ᱵᱟᱯᱩ ᱢᱮᱱᱛᱮ ᱠᱚ ᱢᱮᱛᱟᱭ ᱠᱟᱱ ᱛᱟᱦᱮᱱᱟ, ᱢᱮᱱᱠᱷᱟᱱ ᱚᱱᱠᱟ RSS ᱨᱮᱱ ᱡᱟᱦᱟᱸ 22 ᱡᱟᱱᱩᱣᱟᱨᱤ ᱨᱮ ᱟᱭᱳᱫᱷᱭᱟ ᱡᱟᱦᱟᱸ ᱨᱟᱢ ᱢᱚᱱᱫᱤᱨ ᱠᱚ ᱩᱫᱽᱜᱷᱟᱴᱚᱱ ᱠᱮᱜᱼᱟ, ᱩᱱ ᱚᱠᱛᱮ ᱨᱮ ᱧᱮᱞ ᱞᱮᱱᱟ ᱥᱳᱥᱟᱞ ᱢᱤᱰᱤᱭᱟ ᱨᱮ ᱟᱹᱰᱤ ᱜᱟᱱ ᱩᱱᱠᱩ RSS ᱨᱮᱱ ᱦᱚᱲ, ᱡᱟᱦᱟᱸ ᱦᱤᱱᱫᱩ ᱥᱚᱝᱜᱚᱴᱷᱚᱱ ᱨᱮᱱ ᱦᱚᱲ, ᱢᱚᱥᱡᱤᱫ ᱪᱟᱞᱟᱣ ᱪᱟᱞᱟᱣ ᱛᱮ ᱥᱮ ᱜᱤᱨᱡᱟ ᱜᱷᱚᱨ ᱪᱟᱞᱟᱣ ᱪᱟᱞᱟᱣ ᱛᱮ ᱜᱤᱨᱡᱟ ᱜᱷᱚᱨ ᱪᱮᱛᱟᱱ ᱨᱮ ᱱᱚᱣᱟ ᱨᱟᱢ ᱨᱮᱭᱟᱜ ᱡᱷᱟᱱᱰᱟ ᱚᱱᱟ ᱠᱚ ᱵᱤᱫ ᱠᱮᱜᱼᱟ᱾ ᱡᱟᱦᱟᱸ ᱛᱤᱱᱟᱹᱜ ᱜᱮ ᱟᱵᱚ ᱵᱚᱱ ᱧᱮᱞᱮᱜᱼᱟ, ᱟᱵᱚᱨᱮᱱ ᱥᱚᱛᱚᱱᱛᱨᱚ ᱥᱮᱱᱟᱱᱤ ᱡᱟᱦᱟᱸ ᱫᱚ ᱛᱤᱞᱠᱟᱹ ᱵᱟᱵᱟᱣᱟᱜ ᱯᱨᱚᱛᱤᱢᱟ ᱠᱚ ᱠᱩᱴᱟᱹᱢ ᱨᱟᱹᱯᱩᱫ ᱠᱟᱛᱮ ᱚᱱᱟ ᱠᱚᱨᱮ ᱵᱷᱟᱜᱽᱣᱟ ᱡᱷᱟᱱᱰᱟ ᱠᱚ ᱞᱟᱜᱟᱣᱮᱫᱼᱟ᱾ ᱟᱵᱚ ᱱᱚᱰᱮ ᱡᱮᱱᱟᱢᱳᱲ ᱨᱮᱜᱮ ᱱᱮᱛᱟᱨ ᱦᱚᱞᱟ ᱢᱟᱦᱫᱮᱨ ᱨᱮᱭᱟᱜ ᱠᱟᱛᱷᱟ ᱠᱟᱱ ᱜᱮᱭᱟ, ᱚᱱᱟ ᱛᱤᱞᱠᱟ ᱪᱚᱠ ᱡᱟᱦᱟᱸ ᱢᱮᱱᱟᱜᱼᱟ, ᱚᱱᱟ ᱛᱤᱞᱠᱟ ᱪᱚᱠ ᱨᱮ ᱡᱚᱵᱚᱨᱡᱚᱥᱛᱤ ᱨᱟᱢ ᱡᱷᱟᱱᱰᱟ ᱚᱸᱰᱮ ᱠᱚ ᱛᱚᱞᱮᱜᱼᱟ᱾ ᱟᱫᱚ ᱩᱱᱠᱩ ᱨᱟᱢ ᱡᱷᱟᱱᱰᱟ ᱠᱚ ᱛᱚᱞᱮᱜᱼᱟ, ᱩᱱᱠᱩ RSS ᱣᱟᱞᱟ ᱦᱚᱲ ᱨᱮᱱ ᱟᱨ ᱟᱵᱚᱨᱮᱱ ᱦᱚᱲ ᱦᱚᱞᱟ ᱢᱟᱦᱫᱮᱨ ᱚᱱᱠᱟ ᱠᱚ ᱛᱟᱯᱟᱢ ᱟᱠᱟᱱᱟ᱾ ᱡᱚᱵᱠᱤ ᱦᱚᱞᱟ ᱢᱟᱦᱫᱮᱨ, ᱡᱚᱵᱠᱤ ᱟᱵᱚ ᱚᱸᱰᱮ ᱚᱞᱨᱮᱰᱤ ᱛᱤᱞᱠᱟ ᱵᱟᱵᱟ ᱦᱟᱜ ᱯᱨᱚᱛᱤᱢᱟ ᱵᱮᱱᱟᱣ ᱟᱠᱟᱱᱟ, ᱥᱴᱮᱪᱩ ᱵᱮᱱᱟᱣ ᱟᱠᱟᱱᱟ᱾ ᱵᱮᱱᱟᱣ᱾ ᱛᱤᱞᱠᱟ ᱵᱟᱵᱟ ᱦᱟᱜ ᱴᱷᱮᱱ ᱡᱚᱵᱚᱨᱡᱚᱥᱛᱤ ᱚᱸᱰᱮ ᱨᱟᱢᱟᱜ ᱡᱷᱟᱱᱰᱟ ᱠᱚ ᱤᱫᱤᱭᱟ᱾ ᱡᱟᱦᱟᱸ ᱦᱤᱞᱳᱜ ᱛᱤᱞᱠᱟ ᱵᱟᱵᱟ ᱠᱩᱴᱟᱹᱢ ᱨᱟᱹᱯᱩᱫ ᱠᱟᱛᱮ ᱚᱱᱟ ᱨᱟᱢ ᱠᱚ ᱜᱟᱛᱷᱟᱱᱮᱭᱟ, ᱢᱟᱱᱮ ᱯᱨᱚᱛᱤᱢᱟ ᱠᱚ ᱵᱮᱱᱟᱣᱟ᱾ ᱯᱨᱚᱛᱤᱢᱟ ᱠᱚ ᱵᱮᱱᱟᱣᱟ᱾ ᱟᱨ ᱟᱵᱚ ᱵᱚᱱ ᱢᱮᱱᱟ ᱱᱩᱭ ᱫᱚ ᱩᱱᱤ᱾ ᱛᱚ ᱠᱟᱹᱦᱤ ᱱᱟ ᱠᱟᱹᱦᱤ ᱨᱟᱠᱪᱷᱟᱥ ᱟᱨ ᱢᱟᱱᱚᱣ ᱟᱨ ᱨᱟᱠᱪᱷᱟᱥ ᱫᱚ ᱚᱱᱟ ᱜᱮ ᱠᱚ ᱢᱮᱱ ᱟᱠᱟᱫᱼᱟ, ᱵᱟᱨ ᱦᱚᱲ ᱡᱩᱫᱤ ᱠᱤᱱ ᱛᱟᱯᱟᱢ ᱠᱟᱱᱟ, ᱡᱟᱦᱟᱸᱭ ᱟᱵᱚ ᱥᱟᱞᱟᱜ ᱮᱴᱟᱜ ᱦᱚᱲᱮ ᱛᱟᱯᱟᱢ ᱠᱟᱱᱟᱭ, ᱟᱵᱚ ᱩᱱᱤ ᱯᱟᱨᱮᱥᱟᱱᱮᱫ ᱵᱚᱱᱟᱭ, ᱛᱚ ᱩᱱᱤ ᱫᱚᱵᱚᱱ ᱢᱮᱱᱟ ᱤᱧ ᱨᱮᱱ ᱫᱩᱥᱢᱟᱱ ᱠᱟᱱᱟᱭ, ᱪᱟᱦᱮ ᱟᱡ ᱦᱚᱸᱭ ᱢᱮᱛᱟ ᱵᱚᱱᱟᱭ ᱱᱩᱭ ᱫᱚ ᱫᱩᱥᱢᱟᱱ ᱠᱟᱱᱟᱭ ᱤᱧ ᱨᱮᱱ᱾ ᱛᱚ ᱥᱮ ᱞᱮᱠᱟᱜᱮ ᱟᱵᱚ ᱟᱹᱫᱤᱵᱟᱹᱥᱤ, ᱦᱟᱨᱤᱡᱟᱱ, ST, SC, OBC, minority ᱟᱨ ᱡᱟᱦᱟᱸ ᱱᱩᱠᱩ ᱯᱷᱚᱨᱣᱟᱨᱰ ᱠᱟᱥᱴ ᱨᱮᱱ, ᱟᱫᱚ ᱩᱱᱠᱩ ᱵᱤᱪ ᱨᱮᱭᱟᱜ ᱛᱟᱯᱟᱢ ᱠᱟᱱᱟ᱾ ᱟᱨ ᱱᱩᱠᱩ ᱠᱚᱜᱮ ᱠᱚ ᱢᱮᱱ ᱟᱠᱟᱫᱼᱟ ᱡᱮ ᱱᱩᱭ ᱫᱚ ᱨᱟᱠᱪᱷᱟᱥ ᱠᱟᱱᱟᱭ᱾ ᱡᱟᱦᱟᱸ ᱛᱤᱱᱟᱹᱜ ᱜᱮ ᱟᱵᱚ ᱫᱚᱵᱚᱱ ᱧᱮᱞᱚᱜᱚᱜᱼᱟ ᱵᱤᱨ ᱵᱩᱨᱩ ᱨᱮ ᱛᱟᱦᱮᱸ ᱦᱚᱲ ᱦᱚᱸ ᱯᱟᱹᱦᱤᱞ ᱠᱷᱚᱱ ᱟᱵᱚ ᱫᱚ ᱨᱟᱝ ᱨᱩᱯ ᱨᱮᱦᱚᱸ ᱥᱟᱶᱞᱟ ᱜᱮᱭᱟᱵᱚᱱ, ᱦᱮᱸ ᱥᱮ? ᱛᱚ ᱟᱵᱚᱨᱮᱱ ᱦᱚᱲ ᱫᱚᱠᱚ ᱢᱮᱛᱟ ᱠᱚᱣᱟ ᱱᱩᱭ ᱫᱚ ᱨᱟᱠᱪᱷᱟᱥ ᱠᱟᱱᱟᱭ᱾ ᱟᱞᱮ ᱥᱟᱶᱞᱟ ᱜᱮᱭᱟᱵᱚᱱ᱾ ᱥᱟᱶᱞᱟ ᱜᱮᱭᱟᱵᱚᱱ᱾ ᱥᱟᱯ ᱥᱟᱯᱷᱟᱭ ᱵᱟᱝᱵᱚᱱ ᱧᱮᱞᱚᱜ ᱠᱟᱱᱟ, ᱵᱟᱝᱵᱚᱱ ᱛᱟᱦᱮᱸ᱾ ᱥᱩᱱᱫᱚᱨᱛᱟ ᱵᱟᱹᱱᱩᱜ ᱵᱚᱱᱟ᱾ ᱛᱚ ᱚᱱᱟ ᱠᱷᱟᱹᱛᱤᱨ ᱛᱮ ᱟᱵᱚ ᱡᱟᱦᱟᱸ ᱛᱤᱱᱟᱹᱜ ᱜᱮᱵᱚᱱ ᱧᱮᱞᱮᱜᱼᱟ, ᱡᱟᱦᱟᱸ ᱥᱳᱥᱟᱞ ᱢᱤᱰᱤᱭᱟ ᱛᱟᱞᱟ ᱛᱮᱵᱚᱱ ᱧᱮᱞᱮᱜᱼᱟ, ᱟᱹᱰᱤ ᱜᱟᱱ ᱚᱱᱠᱟ ᱜᱚᱢᱠᱮ ᱠᱚᱠᱚ ᱞᱟᱹᱭᱮᱜᱼᱟ ᱡᱮ ᱡᱟᱦᱟᱸ ᱟᱵᱚ ᱫᱚ ᱯᱟᱨᱚᱢᱯᱚᱨᱤᱠ ᱡᱟᱦᱟᱸ ᱵᱤᱫᱷᱤ ᱵᱮᱵᱚᱥᱛᱷᱟ ᱠᱟᱱ ᱛᱟᱵᱚᱣᱟ, ᱯᱨᱟᱠᱨᱤᱛᱤᱠ ᱯᱩᱡᱟᱹ ᱨᱮᱜᱮ ᱵᱤᱥᱣᱟᱥ ᱵᱚᱱ ᱫᱚᱦᱚᱭ ᱢᱟ᱾ ᱱᱤᱛᱚᱜ ᱵᱚᱱ ᱢᱮᱱᱮᱜᱼᱟ ᱥᱟᱨᱱᱟ ᱠᱟᱞᱚᱢ ᱠᱳᱰ ᱟᱵᱚ ᱵᱚᱱ ᱧᱟᱢᱟ, ᱡᱩᱫᱤ ᱥᱟᱱᱛᱟᱲ ᱡᱚᱛᱚ ᱢᱤᱫ ᱰᱟᱦᱟᱨ ᱛᱮᱵᱚᱱ ᱛᱟᱲᱟᱢᱟ, ᱟᱵᱚ ᱯᱨᱟᱠᱨᱤᱛᱤᱠ ᱨᱮᱭᱟᱜ ᱯᱩᱡᱟᱹ, ᱯᱨᱟᱠᱨᱤᱛᱤᱠ ᱯᱩᱡᱟᱹ ᱡᱟᱦᱟᱸ ᱥᱟᱱᱛᱟᱲ ᱠᱟᱱᱟ ᱵᱚᱱ, ᱢᱟᱹᱡᱷᱤ ᱢᱮᱱᱟᱜ ᱵᱚᱱᱟ, ᱢᱟᱹᱡᱷᱤ ᱛᱷᱟᱱ ᱢᱮᱱᱟᱜᱼᱟ, ᱱᱟᱭᱠᱮ ᱛᱷᱟᱱ ᱢᱮᱱᱟᱜᱼᱟ, ᱟᱨ ᱟᱹᱛᱩ ᱪᱟᱞᱟᱣ ᱞᱟᱹᱜᱤᱫ ᱡᱟᱦᱮᱨ ᱛᱷᱟᱱ ᱛᱟᱵᱚᱱ ᱢᱮᱱᱟᱜᱼᱟ, ᱡᱟᱦᱮᱨ ᱜᱟᱲ ᱛᱟᱵᱚᱱ ᱢᱮᱱᱟᱜᱼᱟ᱾ ᱤᱱᱟᱹ ᱨᱮᱜᱮ ᱵᱤᱥᱣᱟᱥ ᱵᱚᱱ ᱫᱚᱦᱚᱭᱮᱜᱼᱟ᱾ ᱦᱤᱱᱫᱩ, ᱢᱩᱥᱞᱤᱢ, ᱥᱤᱠᱷ, ᱤᱥᱟᱭ ᱮᱴᱟᱜ ᱫᱷᱚᱨᱚᱢ ᱨᱮ ᱪᱟᱞᱟᱜ ᱨᱮᱭᱟᱜ ᱡᱚᱨᱩᱨᱟᱛ ᱵᱟᱹᱱᱩᱜᱼᱟ᱾ ᱛᱚ ᱱᱤᱥᱪᱚᱭ ᱡᱚᱛᱚ ᱦᱚᱲ ᱟᱵᱚ ᱢᱤᱫ ᱮᱠᱛᱟ ᱥᱚᱝᱜᱚᱴᱷᱚᱱ ᱵᱚᱱ ᱛᱟᱦᱮᱱ ᱠᱷᱟᱡ ᱫᱚ ᱥᱟᱨᱱᱟ ᱫᱷᱚᱨᱚᱢ ᱠᱳᱰ ᱠᱚᱞᱚᱢ ᱵᱚᱱ ᱧᱟᱢᱟ᱾ ᱟᱨ ᱟᱵᱚ ᱥᱟᱱᱛᱟᱲ ᱡᱩᱫᱤ ᱫᱤᱠᱩᱣᱟᱜ ᱵᱚᱱ ᱢᱟᱱᱟᱣᱟ, ᱢᱮᱱᱠᱷᱟᱱ ᱫᱚ ᱟᱵᱚ ᱫᱚ ᱛᱤᱥ ᱨᱮᱦᱚᱸ ᱟᱵᱚᱣᱟᱜ ᱥᱚᱝᱜᱚᱴᱷᱚᱱ ᱵᱟᱝ ᱦᱩᱭᱩᱜᱼᱟ ᱟᱨ ᱵᱟᱝ ᱵᱚᱱ ᱧᱟᱢ ᱫᱟᱲᱮᱭᱟᱜᱼᱟ᱾ ᱠᱟᱭ ᱠᱤ ᱡᱮ ᱟᱵᱚ ᱫᱚ ᱥᱟᱱᱟᱢ ᱥᱮᱫ ᱪᱟᱞᱱᱮ ᱣᱟᱞᱟ ᱠᱟᱱᱟ ᱵᱚ᱾ ᱚᱱᱟ ᱠᱷᱟᱹᱛᱤᱨ ᱛᱮ ᱱᱚᱣᱟ ᱵᱷᱤᱰᱤᱭᱳ ᱛᱟᱞᱟᱛᱮ ᱟᱵᱚ ᱵᱚᱱ ᱡᱟᱜᱽᱨᱩᱠᱚᱜ ᱢᱟ ᱥᱟᱱᱟᱢ ᱠᱚᱜᱮ, ᱟᱨ ᱥᱮ ᱟᱞᱮ ᱤᱭᱩᱴᱩᱵᱽ ᱪᱮᱱᱮᱞ ᱛᱟᱞᱟᱛᱮ ᱢᱮᱱ ᱦᱩᱭᱩᱜ ᱠᱟᱱᱟ ᱡᱮ ᱟᱵᱚᱣᱟᱜ ᱥᱮᱫᱟᱭ ᱯᱟᱨᱚᱢᱯᱚᱨᱤᱠ ᱡᱟᱦᱟᱸ ᱜᱮ ᱢᱮᱱᱟᱜᱼᱟ, ᱚᱱᱟ ᱜᱮᱵᱚᱱ ᱯᱟᱸᱡᱟᱭ ᱢᱟ, ᱫᱤᱠᱩ ᱵᱚᱸᱜᱟ, ᱮᱴᱟᱜ ᱵᱚᱸᱜᱟ ᱠᱚ ᱟᱞᱚᱵᱚᱱ ᱥᱮᱵᱟ ᱠᱚᱢᱟ᱾ ᱢᱟ ᱮᱱᱠᱷᱟᱱ ᱛᱮᱦᱮᱧᱟᱜ ᱮᱯᱤᱥᱳᱰ ᱫᱚ ᱤᱱᱟᱹᱜ ᱢᱮᱱ ᱠᱟᱛᱮ ᱜᱮ ᱥᱟᱱᱟᱢ ᱜᱮ ᱡᱚᱦᱟᱨ᱾